ᱫᱚ ᱞᱟᱴᱷᱟ ᱥᱮ ᱚᱠᱚᱭ? ᱮ, ᱞᱟᱴᱷᱟ, ᱞᱟᱴᱷᱟ, ᱦᱟᱯᱮ ᱛᱤᱸᱜᱩ ᱞᱮ, ᱛᱤᱸᱜᱩ ᱞᱮ ᱢᱮ᱾ ᱦᱟᱯᱮ, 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 ᱟᱹᱰᱤ ᱪᱩᱨ ᱦᱟᱢᱟᱞ ᱠᱤᱫᱤᱧᱟ᱾ ᱦᱟᱯᱮ ᱛᱤᱸᱜᱩ ᱞᱮᱱ ᱢᱮ, ᱞᱟᱴᱷᱟ᱾ ᱟᱫᱚ ᱭᱟ, ᱚᱠᱟᱛᱮᱢ ᱪᱟᱞᱟᱣ ᱞᱮᱱᱟ? ᱩᱱᱟᱹᱜ ᱠᱟᱛᱷᱟ ᱟᱞᱚᱢ ᱠᱩᱞᱤᱧᱟ, ᱟᱹᱰᱤ ᱡᱳᱨ ᱦᱟᱢᱟᱞ ᱠᱤᱫᱤᱧᱟ᱾ ᱢᱟᱲᱟᱝ ᱟᱬᱜᱚ ᱟᱹᱜᱩᱧ ᱢᱮ, ᱛᱟᱨᱯᱚᱨᱮ ᱞᱟᱝ ᱨᱚᱯᱚᱲᱟ᱾ ᱭᱟ, ᱫᱮ, ᱚᱠᱟ ᱥᱮᱫ ᱛᱮᱢ ᱜᱚᱜ ᱟᱠᱟᱫᱼᱟ? ᱭᱟ ᱢᱟ, ᱟᱢ ᱫᱚ ᱚᱠᱟ ᱥᱮᱫ ᱛᱮ ᱱᱚᱛᱮ ᱫᱚᱢ ᱵᱚᱞᱚᱱ ᱠᱟᱱᱟ? ᱭᱟ ᱢᱟ, ᱚᱠᱟ ᱥᱮᱫ? ᱳ, ᱪᱮᱫ ᱨᱟᱣᱟᱞ ᱧᱚᱜ ᱤᱧ ᱵᱩᱡᱷᱟᱹᱣ ᱠᱮᱜᱼᱟ᱾ ᱪᱮᱫᱟᱜ ᱮᱢ ᱜᱚᱜ ᱟᱠᱟᱫᱼᱟ? ᱪᱮᱫᱟᱜ ᱵᱟᱹᱧ ᱜᱚᱜ? ᱠᱟᱹᱴᱷᱤ ᱢᱟᱧ ᱟᱫ ᱟᱠᱟᱜᱼᱟ᱾ ᱟᱫᱚ ᱚᱠᱟ ᱛᱮᱢ ᱪᱟᱞᱟᱣ ᱞᱮᱱᱟ? ᱭᱟ, ᱪᱟᱞᱟᱣ ᱞᱮᱱ ᱛᱟᱦᱮᱸ ᱦᱟᱱᱮ, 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 ᱦᱟᱸᱰᱮ ᱨᱟᱭᱵᱟᱨ ᱞᱮᱱ ᱛᱟᱦᱮᱸᱫ ᱫᱚ᱾ ᱚ, ᱞᱤᱫᱷᱤᱨᱤ ᱴᱷᱮᱱ ᱵᱟ? ᱦᱳᱭ, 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 ᱚᱸᱰᱮ ᱜᱤᱧ ᱪᱟᱞᱟᱣ ᱞᱮᱱ ᱛᱟᱦᱮᱸᱫ᱾ ᱚ ᱦᱚ᱾ ᱪᱮᱫ ᱪᱤᱠᱟᱹᱭᱮᱢ ᱪᱟᱞᱟᱣ ᱞᱮᱱᱟ? ᱭᱟ, ᱚᱸᱰᱮ ᱢᱮᱨᱚᱢ ᱠᱚ ᱜᱚᱡ ᱞᱮᱱ ᱛᱟᱦᱮᱸᱫ, ᱚᱸᱰᱮ ᱜᱤᱧ ᱪᱟᱞᱟᱣ ᱞᱮᱱ ᱛᱟᱦᱮᱸᱫ᱾ ᱟᱫᱚ ᱞᱟᱡ ᱠᱚᱢ ᱟᱹᱜᱩ ᱛᱚᱨᱟ ᱟᱠᱟᱫᱼᱟ ᱥᱮ? ᱦᱳᱭ, ᱦᱳᱭ, ᱱᱚᱜᱼᱚᱭ ᱞᱟᱡ ᱠᱚᱧ ᱟᱹᱜᱩ ᱛᱚᱨᱟ ᱟᱠᱟᱫᱼᱟ, ᱥᱟᱢᱵᱟᱣ ᱠᱟᱣᱫᱤᱧᱟ ᱠᱚ᱾ ᱭᱟ, ᱚᱱᱟᱛᱮ ᱩᱱ ᱦᱟᱢᱟᱞ ᱫᱮᱢ ᱜᱚᱜ ᱟᱠᱟᱣᱟ? ᱦᱳᱭ, ᱚᱱᱟ ᱠᱷᱟᱹᱛᱤᱨ ᱩᱱ ᱦᱟᱢᱟᱞ ᱫᱮᱢ ᱜᱚᱜ ᱟᱠᱟᱣᱟ᱾ ᱢᱟ, ᱢᱟ, ᱛᱮᱦᱮᱧ ᱫᱚ ᱤᱱᱠᱟᱹ ᱜᱮ᱾ ᱞᱟᱡ ᱠᱚ ᱥᱚᱜ ᱠᱟᱱ ᱛᱤᱧᱟ, ᱪᱟᱞᱟᱣ ᱛᱤᱧ ᱠᱚᱨᱟᱣ ᱧᱚᱜᱟ᱾ ᱟᱪᱪᱷᱟ, ᱟᱪᱪᱷᱟ, ᱴᱷᱤᱠ ᱜᱮᱭᱟ᱾ ᱞᱟᱡ ᱵᱷᱟᱹᱜᱤ ᱠᱟᱱᱟ᱾ ᱚᱱᱟ ᱦᱚᱸ, ᱤᱱᱟᱹᱜ ᱠᱟᱱ ᱜᱮ, ᱤᱱᱟᱹᱜ ᱠᱟᱱ ᱜᱮ, ᱤᱱᱟᱹᱜ ᱠᱟᱱ ᱜᱮ᱾ ᱭᱟ, ᱱᱩᱭ ᱫᱚ ᱪᱤᱞᱤ ᱠᱚᱭᱚᱜ ᱠᱮᱫᱟ? ᱪᱤᱞᱤ ᱦᱚᱸᱛᱚ ᱵᱟᱠᱚ ᱧᱮᱞᱚᱜ ᱠᱟᱱᱟ᱾ ᱦᱳᱭ, ᱦᱳᱭ, ᱪᱮᱫ ᱭᱟ ᱚᱱᱠᱟ ᱩᱭᱦᱟᱹᱨ ᱟᱛᱮᱫ ᱫᱚᱢ ᱪᱤᱱᱛᱟᱹᱭᱮᱜᱼᱟ? ᱪᱮᱫ ᱵᱟᱝ ᱪᱤᱱᱛᱟᱹᱭᱮᱫ? ᱭᱟ, ᱞᱟᱴᱷᱟ ᱦᱟᱲᱟᱢ ᱜᱮ ᱩᱱᱤ, ᱩᱱᱤᱭᱟᱜ ᱠᱟᱛᱷᱟ ᱜᱤᱧ ᱪᱤᱱᱛᱟᱹᱭᱮᱫ ᱤᱧ ᱢᱟ᱾ ᱪᱮᱫ ᱩᱱᱤᱭᱟᱜ ᱠᱟᱛᱷᱟ ᱫᱚᱢ ᱪᱤᱱᱛᱟᱹᱭᱮᱜᱼᱟ? ᱪᱮᱫ ᱤᱧ ᱪᱤᱱᱛᱟᱹᱭᱮᱜᱼᱟ? ᱭᱟ, ᱩᱱᱤ ᱢᱟ ᱥᱮᱠᱚᱞ ᱠᱟᱹᱴᱷᱤ ᱢᱟ ᱟᱫ ᱠᱮᱫ ᱛᱟᱭ᱾ ᱚᱠᱟᱨᱮ ᱟᱫ ᱠᱮᱜᱼᱟᱭ? ᱭᱟ, ᱚᱠᱟᱨᱮ ᱪᱚ ᱠᱟᱹᱴᱷᱤ ᱛᱟᱭ ᱵᱚᱦᱚᱜ ᱨᱮ ᱠᱷᱟᱱ ᱥᱮᱠᱚᱞ ᱛᱟᱭ ᱛᱟᱨᱮᱱ ᱨᱮ᱾ ᱤᱧᱟᱜ ᱠᱟᱛᱷᱟ ᱦᱚᱸ ᱵᱟᱹᱧ ᱞᱟᱹᱭ ᱫᱟᱲᱮᱭᱟᱜ ᱫᱮᱭᱟ ᱞᱟᱥᱴ ᱟᱫᱚ ᱨᱮ᱾ ᱟᱢᱟᱜ ᱠᱟᱛᱷᱟ ᱫᱚ ᱪᱮᱫ ᱮᱢ ᱞᱟᱹᱭᱟᱭᱟ ᱦᱩᱱᱟᱹᱝ? ᱪᱮᱫ ᱤᱧ ᱞᱟᱹᱭᱟ, ᱧᱮᱞ ᱧᱮᱞ ᱛᱮ ᱥᱤᱛᱩᱝ ᱦᱚᱸ ᱯᱟᱨᱚᱢᱮᱱᱟ, ᱨᱟᱵᱟᱝ ᱦᱚᱸ ᱯᱟᱨᱚᱢᱮᱱᱟ, ᱡᱟᱹᱯᱩᱫ ᱦᱚᱸ ᱯᱟᱨᱚᱢᱮᱱᱟ᱾ ᱱᱤᱛᱚᱜ ᱢᱟ ᱱᱚᱜᱼᱚᱭ ᱤᱭᱟᱹ ᱫᱤᱱ, ᱡᱟᱹᱯᱩᱫ ᱢᱟᱱᱮ ᱤᱭᱟᱹ ᱱᱟᱦᱟᱜ, ᱞᱚᱥᱚᱫ ᱫᱤᱱ᱾ ᱪᱟᱥ ᱫᱤᱱ ᱟᱵᱚ ᱢᱟ ᱵᱟᱹᱫᱽ ᱠᱷᱮᱛ ᱠᱚᱨᱮ ᱵᱚ ᱪᱟᱥᱟ᱾ ᱟᱫᱚ ᱠᱟᱹᱴᱤᱡ ᱡᱩᱨᱤ ᱡᱚᱛᱟ ᱜᱤᱧ ᱠᱷᱚᱡᱚᱜ ᱠᱟᱱ ᱛᱟᱦᱮᱸᱫ᱾ ᱪᱮᱞᱟ ᱠᱚᱲᱟ, ᱪᱮᱫ ᱞᱮᱠᱟ ᱠᱷᱚᱵᱚᱨ ᱠᱚ, ᱪᱮᱫ ᱞᱮᱠᱟ ᱛᱟᱵᱚᱱ? ᱟᱹᱞᱤᱧᱟᱜ ᱠᱷᱚᱵᱚᱨ ᱠᱚᱫᱚ ᱴᱷᱤᱠ ᱜᱮᱭᱟ, ᱟᱹᱵᱤᱱᱟᱜ ᱜᱮ ᱪᱮᱫ ᱞᱮᱠᱟ? ᱦᱚᱸ, ᱢᱟ ᱛᱚᱵᱮ ᱠᱚᱲᱟ, ᱤᱱᱠᱟᱹ ᱜᱮ᱾ ᱟᱫᱚ ᱤᱱᱟᱹ ᱜᱮ ᱠᱷᱚᱛ ᱠᱚᱫᱚ ᱟᱨ ᱵᱷᱟᱹᱴᱤ ᱠᱚᱨᱮ ᱦᱟᱺᱰᱤ ᱠᱚ ᱪᱟᱵᱟᱭᱟᱠᱚ ᱱᱟᱦᱟᱜ, ᱵᱩᱡᱷᱟᱹᱣ᱾ ᱵᱟᱠᱷᱟᱱ ᱱᱟᱦᱟᱜ ᱟᱨᱦᱚᱸ ᱟᱹᱞᱤᱧ ᱜᱮᱞᱤᱧ ᱦᱚᱭᱨᱟᱱᱚᱜᱼᱟ ᱞᱤᱧ᱾ ᱧᱩ ᱵᱟᱲᱟ ᱠᱟᱛᱮ ᱚᱱᱟᱛᱮ ᱥᱚᱠᱲᱟ ᱥᱮᱫ ᱞᱤᱧ ᱪᱟᱞᱟᱜ ᱞᱟᱹᱜᱤᱫ᱾ ᱛᱚᱞᱟ ᱠᱚᱞᱮ ᱜᱤᱰᱤᱭᱟ᱾ ᱫᱮᱞᱟ ᱞᱟᱝ, ᱫᱮᱞᱟ ᱞᱟᱝ᱾ ᱦᱚᱲ ᱠᱚᱢᱟ ᱛᱚᱞᱟ ᱠᱚᱠᱚ ᱜᱤᱰᱤ ᱦᱩᱭ ᱠᱮᱜᱼᱟ, ᱟᱨ ᱤᱧ ᱢᱟ ᱪᱮᱫ ᱦᱚᱸ ᱟᱹᱣᱨᱤᱧ ᱪᱤᱠᱟᱹᱭᱟ᱾ ᱱᱟᱦᱮᱞ ᱜᱮ ᱟᱹᱣᱨᱤᱧ ᱡᱚᱴᱮᱫᱟ, ᱵᱟᱝ ᱫᱚ ᱛᱷᱩᱵᱲᱩ ᱟᱠᱟᱱ, ᱵᱟᱝ ᱫᱚ ᱞᱟᱥᱮᱨ ᱟᱠᱟᱱ᱾ ᱟᱫᱚ ᱢᱟ ᱛᱟ, ᱟᱢᱟᱜ ᱠᱷᱚᱵᱚᱨ ᱠᱚ ᱪᱮᱫ ᱞᱮᱠᱟ? ᱞᱟᱹᱭ ᱢᱮ᱾ ᱭᱟ, ᱤᱧᱟᱜ ᱠᱷᱚᱵᱚᱨ? ᱤᱧᱟᱜ ᱠᱷᱚᱵᱚᱨ ᱢᱟ ᱩᱱᱤ ᱞᱟᱴᱷᱟ ᱦᱟᱲᱟᱢ ᱴᱷᱮᱱ ᱜᱮ᱾ ᱟᱫᱚ ᱞᱟᱴᱷᱟ ᱫᱚ ᱪᱤᱠᱟᱹ ᱵᱟᱲᱟᱭᱮᱫ ᱢᱮᱭᱟ? ᱭᱟ, ᱩᱱᱤ ᱯᱮᱨᱟ ᱧᱮᱯᱮᱞᱚᱜ ᱤᱫᱤᱧᱟ ᱢᱮᱱᱛᱮ᱾ ᱦᱟᱱᱮ ᱠᱟᱱᱴᱷᱟᱲ ᱟᱹᱣᱨᱤ ᱵᱟᱦᱟᱜ ᱨᱮ ᱤᱫᱤᱧᱟᱭ ᱢᱮᱱᱛᱮ ᱵᱟᱭ ᱤᱫᱤ ᱞᱤᱫᱤᱧᱟ᱾ ᱠᱟᱱᱴᱷᱟᱲ ᱯᱩᱨᱟᱹ ᱵᱟᱦᱟᱭᱮᱱ ᱛᱮ, ᱡᱚᱭᱮᱱ ᱛᱮ, ᱥᱮᱬᱟᱭᱮᱱ ᱜᱮᱭᱟ᱾ ᱱᱚᱣᱟ ᱨᱚᱡᱚ ᱠᱚ ᱥᱮᱴᱮᱨᱮᱱ ᱛᱮ ᱵᱤᱞᱤᱜ ᱠᱟᱱᱟ᱾ ᱮᱱ ᱨᱮᱦᱚᱸ ᱜᱮ ᱟᱹᱣᱨᱤ ᱤᱫᱤᱧᱟ᱾ ᱭᱟ, ᱞᱟᱴᱷᱟ ᱦᱟᱲᱟᱢ ᱫᱚ ᱛᱤᱥᱚᱜ ᱪᱚᱭ ᱤᱫᱤ ᱢᱮᱭᱟ, ᱵᱟᱠᱷᱟᱱ ᱟᱞᱟᱝ ᱠᱟᱱᱴᱷᱟᱲ ᱡᱚᱢ ᱜᱮᱞᱟᱝ ᱪᱟᱞᱟᱜᱼᱟ᱾ ᱧᱮᱞ ᱟᱹᱜᱩ ᱠᱚᱣᱟ ᱞᱟᱝ ᱟᱫᱚ᱾ ᱨᱚᱡᱚ ᱨᱮ ᱡᱚᱢ ᱡᱚᱢ ᱞᱟᱝ ᱧᱮᱞ ᱟᱹᱜᱩ ᱠᱚᱣᱟ᱾ ᱦᱳᱭ᱾ ᱭᱟ, ᱦᱟᱯᱮ, ᱨᱚᱡᱚ ᱨᱮᱫᱚ ᱵᱟᱞᱟᱝ ᱪᱟᱞᱟᱜᱼᱟ᱾ ᱯᱟᱞᱮ ᱞᱟᱴᱷᱟ ᱦᱟᱲᱟᱢ ᱜᱤᱧ ᱛᱟᱺᱜᱤ ᱞᱮᱜᱮ, ᱯᱟᱞᱮ ᱤᱫᱤᱧ ᱜᱮᱭᱟ ᱱᱟᱦᱟᱜ᱾ ᱟᱨ ᱛᱤᱥᱚᱜ ᱤᱫᱤ ᱢᱮᱭᱟ? ᱭᱟ, ᱦᱟᱯᱮ, ᱯᱟᱞᱮ ᱡᱟᱹᱯᱩᱫ ᱡᱟᱹᱯᱩᱫ ᱨᱮᱦᱚᱸᱭ ᱤᱫᱤᱧ ᱜᱮᱭᱟ ᱱᱟᱦᱟᱜ᱾ ᱭᱟ, ᱡᱟᱹᱯᱩᱫ ᱨᱮᱢᱟ ᱠᱷᱟᱫ ᱠᱷᱟᱫ ᱞᱚᱥᱚᱫ ᱫᱚ, ᱵᱟᱝ ᱫᱚ ᱟᱢᱮᱢ ᱮᱱᱮᱡᱼᱟ, ᱵᱟᱝ ᱫᱚ ᱟᱞᱮ ᱞᱮ ᱮᱱᱮᱡᱼᱟ᱾ ᱡᱚᱦᱟᱨ, ᱤᱧ ᱜᱮ ᱵᱟᱭᱟᱨ, ᱱᱚᱣᱟ ᱵᱷᱤᱰᱤᱭᱳ ᱨᱤᱱᱤᱡ ᱛᱷᱩᱵᱲᱩ ᱰᱟᱭᱨᱮᱠᱴᱟᱨ᱾ ᱟᱨ ᱱᱚᱣᱟ ᱵᱷᱤᱰᱤᱭᱳ ᱡᱟᱦᱟᱸ ᱯᱮ ᱧᱮᱞᱮᱫ ᱛᱟᱵᱚᱱᱟ, ᱚᱱᱟ ᱨᱮᱱᱟᱜ ᱯᱟᱨᱴ 2 ᱱᱚᱣᱟ ᱟᱞᱮᱭᱟᱜ ᱰᱮᱥᱠᱨᱤᱯᱥᱚᱱ ᱵᱚᱠᱥ ᱨᱮ ᱦᱮᱱᱟᱜᱼᱟ᱾ ᱚᱸᱰᱮ ᱪᱟᱞᱟᱣ ᱠᱟᱛᱮᱫ ᱡᱚᱴᱮᱫ ᱞᱮᱱᱠᱷᱟᱱ ᱯᱮ ᱟᱯᱮ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ᱾ ᱢᱟ ᱛᱚᱵᱮ ᱤᱱᱠᱟᱹ ᱜᱮ, ᱡᱚᱦᱟᱨ᱾